ᱥᱟᱱᱟᱢ ᱠᱚᱜᱮ ᱡᱚᱦᱟᱨ ᱟᱨ ᱥᱟᱹᱜᱩᱱ ᱛᱤᱠᱤᱱ᱾ ᱦᱳᱭ, ᱱᱤᱛᱚᱜ ᱵᱟᱡᱟᱜ ᱠᱟᱱᱟ 12ᱴᱟ ᱟᱨ ᱛᱮᱦᱮᱧ ᱛᱤᱠᱤᱱ ᱠᱷᱚᱱ ᱵᱷᱤᱰᱤᱭᱳ ᱴᱟ ᱮᱛᱚᱦᱚᱵᱮᱜᱼᱟ ᱞᱤᱧ᱾ ᱟᱨ ᱤᱧ ᱮᱠᱞᱟ ᱫᱚ, ᱢᱟᱱᱮ ᱟᱹᱞᱤᱧ ᱮᱠᱞᱟ ᱫᱚ ᱵᱟᱝᱟ, ᱧᱮᱞ ᱛᱟᱵᱚᱱ ᱯᱮ ᱯᱩᱨᱟᱹ ᱜᱮᱝ ᱢᱮᱱᱟᱜ ᱠᱚᱣᱟ᱾ ᱯᱩᱨᱟᱹ, ᱯᱩᱨᱟᱹ᱾ ᱯᱟᱹᱪᱷᱞᱟᱹ ᱨᱮ ᱱᱚᱜᱼᱚᱭ ᱱᱚᱰᱮ ᱵᱤᱛᱷᱤ, ᱱᱚᱰᱮ ᱢᱟᱹᱭ, ᱦᱟᱸᱰᱮ ᱵᱟᱹᱵᱩ ᱟᱨ ᱯᱟᱹᱪᱷᱞᱟᱹ ᱨᱮ ᱦᱤᱨᱳᱭᱤᱱ᱾ ᱛᱚ ᱱᱚᱜᱼᱚᱭ ᱱᱤᱛᱚᱜ ᱥᱟᱡᱟᱣ ᱵᱟᱲᱟ ᱠᱟᱛᱮ ᱱᱤᱛᱚᱜ ᱪᱟᱞᱟᱜ ᱠᱟᱱᱟᱞᱮ ᱱᱟᱜ ᱢᱤᱫᱴᱟᱝ ᱥᱯᱮᱥᱟᱞ ᱡᱟᱭᱜᱟ ᱨᱮ᱾ ᱟᱹᱰᱤ ᱫᱤᱱ ᱠᱷᱚᱱ ᱜᱮ ᱤᱪᱪᱷᱟᱹ ᱛᱟᱦᱮᱸ ᱞᱮᱱᱟ ᱪᱟᱞᱟᱜ ᱨᱮᱱᱟᱜ, ᱢᱮᱱᱠᱷᱟᱱ ᱵᱟᱝ ᱦᱩᱭᱩᱜ ᱠᱟᱱ ᱛᱟᱦᱮᱱᱟ᱾ ᱛᱚ ᱛᱮᱦᱮᱧ ᱯᱷᱟᱭᱱᱟᱞᱤ ᱮᱠᱥᱟᱭᱤᱴᱢᱮᱱᱴ᱾ ᱦᱮᱸ? ᱟᱹᱰᱤ ᱫᱤᱱ ᱠᱷᱚᱱ ᱟᱸᱡᱚᱢ ᱟᱠᱟᱢ, ᱠᱤᱱᱛᱩ ᱛᱤᱥ ᱦᱚᱸ ᱵᱟᱝ ᱪᱟᱞᱟᱜ ᱠᱟᱱᱟ᱾ ᱚᱱᱟ ᱠᱤ ᱳᱭᱮᱥᱴ ᱵᱮᱝᱜᱚᱞ ᱨᱮ ᱯᱷᱮᱢᱟᱥ ᱡᱟᱭᱜᱟ ᱠᱟᱱᱟ᱾ ᱦᱳᱭ᱾ ᱛᱚ ᱛᱷᱟᱢᱵᱱᱮᱞ ᱟᱨ ᱴᱟᱭᱴᱮᱞ ᱧᱮᱞ ᱠᱟᱛᱮ ᱢᱟ ᱵᱩᱡᱷᱟᱹᱣ ᱫᱟᱲᱮᱭᱟᱜ ᱠᱟᱱ ᱯᱮ᱾ ᱱᱤᱛᱚᱜ ᱟᱞᱚ ᱯᱮ ᱞᱟᱹᱭᱟ ᱡᱮ ᱚᱱᱟ ᱠᱚᱫᱚ ᱟᱵᱚ ᱫᱤᱠᱩ ᱦᱚᱲ ᱫᱚ ᱵᱟᱠᱚ, ᱥᱟᱱᱛᱟᱲ ᱦᱚᱲ ᱫᱚ ᱵᱟᱠᱚ ᱪᱟᱞᱟᱜ ᱜᱮᱭᱟ ᱠᱚ᱾ ᱦᱳᱭ, ᱡᱷᱚᱛᱚ ᱠᱤᱪᱷᱩ ᱨᱮ ᱯᱨᱚᱵᱞᱮᱢ᱾ ᱟᱨ ᱟᱞᱚ ᱯᱮ ᱞᱟᱹᱭᱟ᱾ ᱛᱚ ᱪᱚᱞᱚ, ᱜᱟᱹᱰᱤ ᱦᱮᱡ ᱥᱮᱴᱮᱨ ᱟᱠᱟᱱᱟ, ᱱᱤᱛᱚᱜ ᱫᱮᱡ ᱞᱮᱜᱮ ᱞᱮ, ᱠᱟᱹᱴᱤᱡ ᱠᱟᱹᱴᱤᱡ ᱫᱮᱠᱷᱟᱭ ᱯᱮᱭᱟᱞᱮ ᱱᱟᱦᱟᱜ᱾ ᱳᱭ, ᱟᱢ ᱛᱟᱭᱱᱚᱢ ᱪᱟᱞᱟᱜ᱾ ᱢᱟᱲᱟᱝ ᱨᱮ ᱫᱩᱲᱩᱵ ᱜᱚᱫᱚᱜ ᱠᱟᱱᱟ᱾ ᱮ ᱢᱟᱢᱟ, ᱟᱫᱚ ᱵᱟᱝᱟ, ᱡᱮ ᱠᱮᱢᱮᱨᱟ ᱚᱱ ᱮᱱᱟ, ᱦᱟᱱᱛᱮ ᱢᱩᱥᱩᱨ ᱠᱮᱜᱼᱟᱭ ᱱᱟ᱾ ᱟᱨ ᱱᱚᱜᱼᱚᱭ ᱯᱟᱹᱪᱷᱞᱟᱹ ᱨᱮ ᱫᱩᱲᱩᱵ ᱟᱠᱟᱱᱟ ᱠᱤᱱ ᱱᱩᱠᱤᱱ᱾ ᱥᱮᱢ ᱴᱩ ᱥᱮᱢ᱾ ᱟᱹᱞᱤᱧ ᱫᱚ ᱛᱟᱞᱟᱨᱮ ᱟᱨ ᱱᱚᱜᱼᱚᱭ ᱥᱟᱢᱱᱮ ᱫᱚ ᱵᱟᱹᱵᱩ᱾ ᱵᱮᱥ ᱵᱩᱡᱷᱟᱹᱜ ᱠᱟᱱᱟ ᱱᱤᱛᱚᱜ ᱱᱟ, ᱴᱷᱟᱱᱰᱟ ᱴᱷᱟᱱᱰᱟ᱾ ᱢᱟᱢᱟ, ᱚᱠᱟ ᱥᱮᱱ ᱥᱮᱱᱚᱜ ᱠᱟᱱᱟ ᱵᱚᱱ? ᱯᱟᱯᱟᱜ ᱡᱤᱞ ᱡᱚᱢ᱾ ᱟᱨ ᱩᱱᱤ ᱫᱚ ᱪᱮᱫ ᱪᱤᱠᱟᱹᱭᱮᱫᱼᱟ ᱠᱚ ᱵᱟᱠᱚ ᱵᱩᱡᱷᱟᱹᱣ ᱫᱟᱲᱮᱭᱟᱜ ᱠᱟᱱᱟ ᱦᱟᱹᱱᱤ᱾ ᱛᱚ ᱱᱚᱜᱼᱚᱭ ᱱᱤᱛᱚᱜ ᱦᱮᱡ ᱥᱮᱴᱮᱨ ᱦᱩᱭ ᱠᱟᱱᱟᱞᱮ ᱱᱟᱦᱟᱜ, ᱧᱮᱞ ᱫᱟᱲᱮᱭᱟᱜ ᱠᱟᱱᱟ ᱯᱮ, ᱱᱚᱣᱟ ᱦᱩᱭᱩᱜ ᱠᱟᱱᱟ ᱵᱤᱥᱥᱚ ᱵᱟᱝᱞᱟ᱾ ᱮᱠᱫᱚᱢ ᱵᱤᱥᱥᱚ ᱵᱟᱝᱞᱟ ᱜᱮᱴ ᱨᱮᱱᱟᱜ ᱞᱟᱛᱟᱨ ᱨᱮᱜᱮ ᱛᱤᱸᱜᱩ ᱠᱟᱱᱟᱞᱮ᱾ ᱦᱳᱭ᱾ ᱟᱨ ᱟᱹᱞᱤᱧ ᱵᱟᱨ ᱦᱚᱲ ᱫᱚ ᱱᱟᱣᱟ ᱜᱮᱭᱟᱞᱤᱧ, ᱦᱳᱭ᱾ ᱩᱱᱠᱩ ᱫᱚ ᱡᱷᱚᱛᱚ ᱢᱟᱨᱮ ᱦᱚᱲ ᱠᱟᱱᱟ ᱠᱚ᱾ ᱱᱟ, ᱱᱟ, ᱤᱧ ᱦᱚᱸ ᱢᱟᱲᱟᱝ ᱫᱷᱟᱣ ᱦᱮᱡ ᱠᱟᱱᱟ, ᱠᱤᱱᱛᱩ ᱦᱤᱲᱤᱧ ᱟᱠᱟᱫᱟᱹᱧ ᱡᱷᱚᱛᱚ᱾ ᱡᱷᱚᱛᱚ ᱦᱤᱲᱤᱧ ᱪᱟᱵᱟ ᱟᱠᱟᱫᱟᱹᱧ, ᱩᱭᱦᱟᱹᱨ ᱵᱟᱹᱱᱩᱜ ᱛᱤᱧᱟ᱾ ᱟᱨ ᱱᱚᱜᱼᱚᱭ ᱵᱤᱴᱤ ᱦᱚᱸ ᱱᱤᱛᱚᱜ ᱢᱮᱱᱟᱭ ᱜᱮᱭᱟ᱾ ᱳ ᱢᱟ, ᱠᱚᱛᱚ ᱠᱩᱛᱩ ᱠᱩᱛᱩ᱾ ᱛᱚ ᱱᱚᱣᱟ ᱪᱮᱛᱟᱱ ᱨᱮ ᱫᱮᱡ ᱦᱩᱭᱩᱜᱼᱟ ᱱᱟᱦᱟᱜ᱾ ᱦᱳᱭ᱾ ᱟᱫᱚ ᱟᱹᱰᱤ ᱥᱤᱲᱤ ᱦᱚᱸ ᱢᱮᱱᱟᱜ ᱜᱮᱭᱟ, ᱚᱱᱟ ᱥᱟᱭᱤᱰ ᱨᱮ ᱥᱤᱲᱤ ᱧᱮᱞᱚᱜ ᱠᱟᱱᱟ᱾ ᱢᱮᱱᱠᱷᱟᱱ ᱱᱚᱜᱼᱚᱭ ᱱᱚᱣᱟ ᱥᱤᱲᱤ ᱠᱚ ᱢᱮᱱᱟᱜ ᱜᱮᱭᱟ᱾ ᱚᱠᱟ ᱵᱚᱱᱫᱚ ᱟᱠᱟᱱᱟ? ᱥᱤᱲᱤ ᱵᱟ? ᱛᱟᱦᱞᱮ ᱜᱮᱴ ᱟᱞᱜᱟ ᱟᱞᱜᱟ ᱢᱮᱱᱟᱜᱼᱟ, ᱚᱠᱟ ᱜᱮᱴ ᱪᱚ ᱮᱞᱟᱣ ᱜᱮᱭᱟ, ᱚᱱᱟ ᱜᱮᱴ ᱨᱮ ᱪᱟᱞᱟᱣ ᱦᱩᱭᱩᱜᱼᱟ᱾ ᱞᱤᱯᱷᱴ ᱨᱮ, ᱟᱵᱟᱨ ᱱᱤᱛᱚᱜ ᱛᱤᱱᱟᱹᱜ ᱜᱷᱟᱹᱲᱤ ᱠᱷᱚᱱ ᱮᱞᱟᱣ ᱜᱮᱭᱟ ᱥᱮ ᱵᱟᱝ, ᱠᱤ ᱡᱟᱹᱱᱤ ᱚᱱᱟ ᱜᱮ ᱞᱟᱹᱭᱟ᱾ ᱪᱮᱫ ᱛᱮᱫᱚ ᱵᱟᱵᱚᱱ ᱵᱟᱲᱟᱭᱟ, ᱠᱷᱟᱹᱞᱤ ᱦᱮᱡ ᱛᱮ ᱦᱮᱡ ᱠᱟᱱᱟ ᱵᱚᱱ᱾ ᱱᱤᱛᱚᱜ ᱞᱤᱯᱷᱴ ᱠᱟᱛᱮ ᱫᱮᱡ ᱦᱩᱭᱩᱜᱼᱟ ᱪᱮᱛᱟᱱ ᱥᱮᱱ᱾ ᱛᱚ ᱱᱚᱜᱼᱚᱭ ᱧᱮᱞ ᱛᱟᱵᱚᱱ ᱯᱮ ᱪᱮᱠᱟ ᱧᱮᱞᱚᱜ ᱠᱟᱱᱟ ᱯᱩᱨᱟᱹ ᱪᱮᱛᱟᱱ ᱠᱷᱚᱱ ᱵᱤᱞᱰᱤᱝ᱾ ᱵᱟᱯᱨᱮ, ᱵᱚᱛᱚᱨ ᱜᱮ ᱧᱮᱞᱚᱜ ᱠᱟᱱᱟ ᱱᱚᱣᱟ ᱠᱟᱸᱪ ᱠᱷᱚᱱ᱾ ᱢᱚᱡᱟ ᱵᱩᱡᱷᱟᱹᱜᱼᱟ᱾ ᱩᱱᱠᱩ ᱫᱚ ᱦᱮᱡ ᱥᱟᱶᱛᱮ ᱚᱸᱰᱮ ᱜᱮ ᱵᱚᱞᱚᱭᱮᱱᱟ ᱠᱚ, ᱚᱸᱰᱮ ᱜᱮ ᱫᱩᱲᱩᱵ, ᱵᱟᱹᱵᱩ ᱫᱚ ᱚᱸᱰᱮ ᱜᱮ ᱫᱩᱲᱩᱵ ᱮ ᱡᱚᱢ᱾ ᱤᱧ ᱪᱮᱫ ᱫᱚ ᱵᱟᱝ ᱵᱩᱡᱷᱟᱹᱣ ᱞᱤᱧ᱾ ᱤᱧ ᱞᱟᱹᱜᱤᱫ ᱦᱟᱯᱮ ᱡᱟᱜᱮ ᱫᱟᱬᱟ ᱞᱟᱹᱜᱤᱫ ᱪᱮᱫ ᱦᱩᱭ ᱟᱠᱟᱱᱟ ᱱᱚᱰᱮ? ᱤᱧ ᱦᱚᱸ ᱪᱮᱫ ᱫᱚ ᱵᱟᱝ ᱵᱩᱡᱷᱟᱹᱣ ᱞᱤᱧ᱾ ᱤᱧᱟᱹᱜ ᱴᱟᱭᱤᱢ ᱨᱮ ᱡᱚᱠᱷᱚᱱ ᱤᱧ ᱦᱮᱡ ᱞᱮᱱᱟᱹᱧ, ᱟᱹᱰᱤ ᱥᱮᱫᱟᱭ ᱨᱮ ᱡᱚᱠᱷᱚᱱ ᱦᱮᱡ ᱞᱮᱱᱟᱹᱧ, ᱤᱧ ᱫᱚ ᱠᱷᱟᱹᱞᱤ ᱡᱟᱥᱴ ᱦᱮᱡ ᱞᱮᱱᱟᱹᱧ ᱫᱟᱬᱟᱱ ᱞᱟᱹᱜᱤᱫ᱾ ᱦᱮᱡ ᱠᱟᱛᱮ ᱚᱰᱟᱨ ᱞᱤᱧ, ᱚᱱᱠᱟ ᱫᱚ ᱵᱟᱝ ᱛᱟᱦᱮᱸ ᱞᱮᱱᱟ᱾ ᱠᱤᱱᱛᱩ ᱱᱤᱛᱚᱜ ᱵᱟᱹᱵᱩ ᱞᱟᱹᱭ ᱠᱮᱫᱟᱭ ᱡᱮ ᱯᱟᱨ ᱯᱟᱨᱥᱚᱱ 500 ᱴᱟᱠᱟ ᱠᱟᱛᱮ, 500 ᱴᱟᱠᱟ ᱠᱟᱛᱮ ᱴᱤᱠᱤᱴ ᱠᱟᱛᱮ ᱦᱮᱡ ᱠᱟᱱᱟᱞᱮ᱾ ᱛᱚ 2500 ᱴᱟᱠᱟ ᱪᱮᱛᱟᱱ ᱨᱮ ᱡᱚᱢ ᱦᱩᱭᱩᱜᱼᱟ, ᱠᱤᱱᱛᱩ ᱚᱱᱟ ᱠᱷᱚᱱ ᱠᱚᱢ ᱨᱮ ᱡᱮᱱᱚ ᱵᱟᱝ ᱡᱚᱢᱚᱜᱼᱟ᱾ ᱛᱚ ᱞᱟᱡ ᱨᱮ ᱡᱟᱭᱜᱟ ᱦᱤᱥᱟᱹᱵ ᱛᱮᱫᱚ ᱡᱚᱢᱟᱢ ᱥᱮ᱾ ᱠᱤᱱᱛᱩ ᱪᱚᱨᱚᱠ ᱱᱚᱰᱮ ᱵᱷᱤᱭᱩᱡᱽ ᱫᱮᱠᱷᱟ ᱠᱟᱱᱟ᱾ ᱦᱳᱭ, ᱚᱱᱟ ᱱᱚᱰᱮ ᱠᱷᱚᱱ ᱯᱷᱳᱴᱳ ᱠᱚ ᱟᱹᱰᱤ ᱪᱚᱨᱚᱠ ᱦᱤᱡᱩᱜᱼᱟ᱾ ᱦᱳᱭ, ᱱᱚᱜᱼᱚᱭ ᱧᱮᱞ ᱛᱟᱵᱚᱱ ᱯᱮ, ᱱᱚᱰᱮ ᱠᱷᱚᱱ ᱵᱷᱤᱭᱩᱡᱽ ᱟᱹᱰᱤ ᱪᱚᱨᱚᱠ ᱧᱮᱞᱚᱜ ᱠᱟᱱᱟ᱾ ᱢᱟᱢᱟ, ᱟᱨ ᱱᱚᱜᱼᱚᱭ ᱱᱚᱰᱮ ᱫᱩᱲᱩᱵ ᱠᱟᱛᱮ ᱡᱚᱢ ᱫᱟᱲᱮᱭᱟᱜᱼᱟ ᱵᱚᱱ, ᱱᱚᱰᱮ ᱦᱚᱸ ᱫᱩᱲᱩᱵ ᱠᱟᱛᱮ ᱯᱷᱳᱴᱳ ᱠᱚ ᱩᱴᱷᱟᱹᱣ ᱫᱟᱲᱮᱭᱟᱜᱼᱟ ᱵᱚᱱ, ᱵᱟᱝ? ᱯᱷᱳᱴᱳ ᱠᱚ ᱵᱷᱤᱰᱤᱭᱳ ᱠᱚ ᱠᱚᱨᱟᱣ ᱫᱟᱲᱮᱭᱟᱜᱼᱟ ᱵᱚᱱ᱾ ᱦᱮᱡ ᱠᱟᱱᱟ ᱵᱚᱱ ᱱᱤᱛᱚᱜ ᱯᱷᱟᱸᱠᱟ ᱜᱮ, ᱯᱩᱭᱥᱟᱹ ᱩᱥᱩᱞ ᱠᱟᱛᱮ ᱪᱟᱞᱟᱜᱼᱟ ᱵᱚᱱ᱾ ᱚᱱᱟᱜᱮ ᱥᱴᱳᱨᱤ ᱫᱚ ᱠᱤ? ᱪᱚᱞᱚ ᱚᱰᱟᱨ ᱢᱮ᱾ ᱱᱚᱣᱟ ᱵᱟᱨᱭᱟ ᱠᱚ ᱢᱤᱫᱴᱤᱡ ᱡᱚᱢ᱾ ᱢᱟᱹᱭ ᱞᱟᱹᱭ ᱢᱮ ᱚᱠᱟ? ᱢᱟᱹᱭ ᱜᱮ ᱜᱮᱥᱴ ᱠᱟᱱ ᱛᱟᱵᱚᱱᱟᱭ᱾ ᱡᱟᱦᱟᱱᱟᱜ ᱜᱮ᱾ ᱱᱚᱣᱟ ᱫᱚ ᱪᱤᱠᱮᱱ ᱯᱟᱦᱟᱲᱤ ᱠᱟᱵᱟᱵ᱾ ᱦᱳᱭ᱾ ᱟᱨ ᱛᱟᱱᱫᱩᱨᱤ ᱪᱤᱠᱮᱱ᱾ ᱪᱤᱠᱮᱱ ᱯᱟᱦᱟᱲᱤ ᱠᱟᱵᱟᱵ᱾ ᱦᱳᱭ, ᱚᱱᱟᱜᱮ ᱚᱰᱟᱨ ᱢᱮ, ᱚᱱᱟ ᱵᱟᱵᱚ ᱡᱚᱢ᱾ ᱦᱳᱭ, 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 ᱦᱳᱭ᱾ ᱱᱚᱣᱟ ᱠᱟᱵᱟᱵ ᱚᱰᱟᱨ᱾ ᱟᱨ ᱦᱟᱱᱛᱮ ᱢᱮᱱ᱾ ᱢᱟᱢᱟ᱾ ᱢᱮᱱ ᱢᱮᱱᱩ ᱟᱜᱮ ᱥᱴᱟᱨᱴᱟᱨ ᱨᱮ ᱫᱚ᱾ ᱵᱟᱴᱟᱨ ᱪᱤᱠᱮᱱ ᱥᱮ ᱱᱚᱣᱟ ᱠᱚᱠᱥᱟ ᱪᱤᱠᱮᱱ? ᱵᱟᱝᱟ, ᱱᱚᱣᱟ ᱜᱮ᱾ ᱚᱠᱟ ᱡᱚᱢ ᱟᱠᱟᱫ ᱞᱮ ᱚᱱᱟ ᱵᱷᱤᱛᱨᱤ ᱨᱮᱜᱮ ᱦᱟᱛᱟᱣ ᱟᱞᱮ᱾ ᱦᱳᱭ᱾ ᱵᱟᱝᱟ, ᱪᱮᱫ ᱠᱚ ᱵᱷᱩᱣᱟᱹ ᱵᱷᱩᱣᱟᱹ ᱠᱚ ᱟᱹᱜᱩᱭᱟ ᱱᱟ, ᱦᱮᱸ ᱥᱮ? ᱱᱚᱣᱟ ᱡᱚᱠᱷᱚᱱ ᱦᱚᱲ ᱱᱟᱣᱟ ᱡᱤᱱᱤᱥ ᱮᱠᱥᱯᱤᱨᱤᱭᱮᱱᱥ ᱟᱢ ᱥᱮ? ᱩᱱᱤ ᱞᱟᱹᱭᱟᱭ ᱱᱟᱣᱟ ᱡᱤᱱᱤᱥ ᱮᱠᱥᱯᱤᱨᱤᱭᱮᱱᱥ ᱡᱚᱠᱷᱚᱱ ᱡᱚᱢ ᱵᱟᱯᱮ ᱡᱚᱢ ᱫᱟᱲᱮᱭᱟᱜᱼᱟ᱾ ᱢᱟᱱᱮ, ᱱᱩᱭ ᱟᱹᱰᱤ ᱫᱤᱱ ᱞᱟᱦᱟᱨᱮ ᱦᱮᱡ ᱞᱮᱱᱟ᱾ ᱟᱢ ᱪᱩᱡᱽ ᱢᱮ, ᱟᱹᱞᱤᱧᱟᱜ ᱠᱟᱛᱷᱟ ᱫᱚ᱾ ᱱᱩᱭ ᱟᱹᱰᱤ ᱫᱤᱱ ᱞᱟᱦᱟᱨᱮ ᱦᱮᱡ ᱞᱮᱱᱟᱭ᱾ ᱵᱟᱭ ᱵᱟᱰᱟᱭᱟ ᱥᱮ ᱛᱟᱨ ᱥᱟᱹᱨᱤᱜᱮ ᱵᱚᱠᱟ ᱟᱠᱟᱫᱮᱭᱟ ᱠᱚ, ᱵᱟᱭ ᱵᱟᱰᱟᱭᱟ᱾ ᱱᱤᱭᱟᱹ ᱡᱚᱠᱷᱟ ᱦᱮᱡ ᱞᱮᱠᱷᱟᱱ ᱞᱟᱹᱭᱮᱫᱼᱟ ᱠᱚ ᱡᱮ ᱯᱟᱨ ᱯᱟᱨᱥᱚᱱ 500 ᱴᱟᱠᱟ ᱠᱟᱛᱮ ᱠᱷᱚᱨᱪᱟ ᱦᱩᱭᱩᱜ ᱛᱟᱯᱮᱭᱟ᱾ ᱢᱟᱱᱮ ᱟᱯᱮ ᱡᱚᱢ ᱯᱮ ᱵᱟᱯᱮ ᱡᱚᱢ ᱯᱮ, 500 ᱴᱟᱠᱟ ᱫᱚ ᱮᱢ ᱦᱩᱭᱩᱜ ᱛᱟᱯᱮᱭᱟ᱾ ᱟᱨ ᱱᱩᱠᱩ ᱱᱤᱛᱚᱜ ᱪᱤᱱᱛᱟᱹᱭᱮᱫᱼᱟ ᱠᱚ ᱟᱨ ᱠᱟᱞᱠᱩᱞᱮᱴᱟᱨ, ᱢᱳᱵᱟᱭᱤᱞ ᱨᱮ ᱠᱟᱞᱠᱩᱞᱮᱴᱟᱨ ᱜᱤᱰᱤᱭᱮᱫᱼᱟ ᱠᱚ ᱡᱮ 500 ᱴᱟᱠᱟ ᱦᱩᱭᱩᱜ ᱠᱟᱱᱟ ᱥᱮ ᱵᱟᱝ᱾ ᱦᱮᱸ, ᱦᱩᱭᱩᱜᱼᱟ, ᱪᱚᱞᱚ ᱱᱚᱣᱟ ᱚᱰᱟᱨ ᱟᱵᱚᱱ, ᱪᱚᱞᱚ ᱱᱚᱣᱟ ᱜᱤᱰᱤᱭᱟᱵᱚᱱ᱾ ᱢᱟᱱᱮ ᱢᱚᱥᱞᱟ ᱠᱩᱞᱪᱟ ᱢᱤᱫᱴᱮᱱ᱾ ᱵᱟᱨᱭᱟ᱾ ᱵᱟᱨᱭᱟ᱾ ᱛᱟᱞᱟ ᱛᱟᱞᱟ ᱨᱮ ᱵᱷᱟᱹᱵᱤ᱾ ᱴᱷᱤᱠ? ᱴᱷᱤᱠ? ᱦᱳᱭᱛᱳ, ᱦᱳᱭᱛᱳ, ᱦᱳᱭᱛᱳ᱾ ᱟᱢᱟᱜ ᱪᱮᱫ? ᱤᱧ ᱟᱨ ᱢᱟᱹᱭ ᱫᱚ ᱪᱩᱡᱽ ᱦᱩᱭ ᱠᱟᱹᱧ, ᱱᱤᱛᱚᱜ ᱫᱚ ᱚᱰᱟᱨ ᱫᱚ ᱟᱢ ᱠᱚᱨᱟᱣ ᱢᱮ᱾ ᱟᱢ ᱫᱮᱠᱷᱟᱣ ᱟᱢ ᱠᱟᱹᱱᱟᱹᱧ ᱪᱮᱫ ᱪᱮᱫ ᱟᱢ ᱚᱰᱟᱨ ᱢᱮ᱾ ᱟᱪᱪᱷᱟ᱾ ᱥᱴᱟᱨᱴᱟᱨ᱾ ᱥᱴᱟᱨᱴᱟᱨ ᱨᱮᱫᱚ ᱱᱚᱜᱼᱚᱭ ᱪᱤᱠᱮᱱ ᱯᱟᱦᱟᱲᱤ ᱠᱟᱵᱟᱵ᱾ ᱠᱟᱵᱟᱵ᱾ ᱢᱤᱫᱴᱮᱱ᱾ ᱴᱷᱤᱠ ᱜᱮᱭᱟ᱾ ᱟᱨ ᱢᱮᱱ ᱠᱳᱨᱥ ᱨᱮ ᱱᱚᱰᱮ ᱦᱩᱭᱩᱜ ᱠᱟᱱᱟ ᱦᱚᱴ ᱜᱟᱨᱞᱤᱠ᱾ ᱦᱚᱴ ᱜᱟᱨᱞᱤᱠ ᱪᱤᱠᱮᱱ ᱢᱤᱫᱴᱮᱱ᱾ ᱡᱚᱢ ᱟᱠᱟᱫ ᱵᱤᱱ ᱛᱚ? ᱟᱨ ᱢᱤᱫᱴᱮᱱ ᱱᱚᱰᱮ ᱠᱷᱚᱱ ᱦᱩᱭᱩᱜ ᱠᱟᱱᱟ ᱱᱚᱜᱼᱚᱭ ᱢᱟᱥᱟᱞᱟ ᱠᱩᱞᱪᱟ ᱵᱟᱨᱭᱟ ᱟᱨ ᱳᱭ ᱯᱳᱞᱟᱣ ᱢᱤᱫᱴᱮᱱ᱾ ᱱᱚᱣᱟ ᱠᱚ ᱚᱰᱟᱨ ᱦᱩᱭᱩᱜ ᱠᱟᱱᱟ᱾ ᱵᱟᱥ ᱱᱤᱱᱟᱹᱜ? ᱞᱟᱦᱟ ᱱᱤᱱᱟᱹᱜ ᱡᱚᱢ᱾ ᱟᱞᱮ ᱡᱚᱢ ᱞᱮᱜᱮ ᱵᱚᱱ᱾ ᱱᱚᱣᱟ ᱥᱴᱟᱨᱴᱟᱨ ᱨᱮ? ᱥᱴᱟᱨᱴᱟᱨ ᱢᱮᱱ ᱠᱳᱨᱥ ᱵᱟᱱᱟᱨ ᱜᱮ ᱢᱮᱱᱟᱜᱼᱟ᱾ ᱵᱟᱝ, ᱵᱟᱝ, ᱢᱮᱱ ᱟᱢ ᱢᱮᱛᱟᱭ ᱢᱮ ᱥᱴᱟᱨᱴᱟᱨ ᱨᱮᱫᱚ ᱱᱚᱣᱟ ᱟᱨ ᱢᱮᱱ ᱠᱳᱨᱥ ᱨᱮᱫᱚ ᱱᱚᱣᱟ᱾ ᱱᱚᱣᱟ ᱫᱚ ᱯᱷᱩᱪᱠᱟ ᱯᱳᱞᱟᱣ ᱢᱤᱫᱴᱮᱱ᱾ ᱢᱤᱫᱴᱮᱱ᱾ ᱟᱨ ᱱᱚᱰᱮ ᱠᱩᱞᱪᱟ ᱵᱟᱨᱭᱟ᱾ ᱠᱩᱞᱪᱟ ᱵᱟᱨᱭᱟ᱾ ᱠᱩᱞᱪᱟ ᱵᱟᱨᱭᱟ᱾ ᱢᱟᱥᱟᱞᱟ ᱠᱩᱞᱪᱟ᱾ ᱚ, ᱢᱟᱥᱟᱞᱟ ᱠᱩᱞᱪᱟ, ᱟᱪᱪᱷᱟ᱾ ᱱᱚᱰᱮ ᱫᱚ ᱦᱚᱴ ᱜᱟᱨᱞᱤᱠ ᱪᱤᱠᱮᱱ ᱢᱤᱫᱴᱮᱱ᱾ ᱟᱜᱮ ᱥᱴᱟᱨᱴᱟᱨ ᱠᱚ ᱚᱨᱰᱟᱨ ᱠᱟᱫᱟ ᱡᱮ, ᱟᱨ ᱯᱮᱦᱞᱮ ᱞᱮ ᱟᱣ᱾ ᱟᱨ ᱥᱴᱟᱨᱴᱟᱨ ᱫᱚ ᱦᱩᱭᱩᱜ ᱠᱟᱱᱟ ᱪᱤᱠᱮᱱ ᱯᱟᱦᱟᱲᱤ᱾ ᱮᱠ ᱯᱞᱮᱴ ᱛᱚ? ᱱᱟ ᱢᱤᱫᱴᱮᱱ᱾ ᱦᱮᱸ, ᱢᱮᱛᱟᱭ ᱢᱮ᱾ ᱯᱷᱟᱭᱱᱟᱞᱤ ᱥᱴᱟᱨᱴᱟᱨ ᱦᱮᱡ ᱦᱩᱭ ᱟᱠᱟᱱᱟ᱾ ᱟᱨ ᱱᱩᱭ ᱜᱮ ᱦᱟᱹᱴᱤᱧ ᱢᱮᱛᱟᱭ ᱠᱟᱱᱟᱞᱤᱧ, "ᱮ, ᱦᱟᱹᱴᱤᱧ ᱛᱟᱞᱟᱝ ᱢᱮ᱾" ᱡᱚᱢ ᱦᱚᱲ ᱫᱚ ᱴᱷᱤᱠ ᱡᱚᱢ ᱡᱚᱝᱟᱜ ᱠᱟᱱᱟᱭ᱾ ᱢᱟ ᱟᱹᱵᱤᱱ ᱦᱚᱸ᱾ ᱢᱤᱫᱴᱮᱱ ᱦᱟᱛᱟᱣ ᱢᱮ᱾ ᱟᱨ ᱱᱩᱭ ᱫᱚ ᱜᱤᱫᱽᱨᱟᱹ ᱵᱷᱩᱞᱟᱹ, ᱟᱢ ᱫᱚ ᱠᱮᱭᱟᱨ ᱴᱮᱠᱟᱨ ᱦᱮᱡ ᱟᱠᱟᱱᱟ᱾ ᱜᱤᱫᱽᱨᱟᱹ ᱱᱤᱭᱮ ᱫᱚ ᱚᱱᱟ ᱫᱚ ᱵᱟᱝ ᱦᱮᱡ ᱜᱮ ᱵᱮᱥ ᱱᱚᱣᱟ ᱠᱚ᱾ ᱪᱚᱞᱚ ᱴᱷᱤᱠ ᱜᱮᱭᱟ, ᱥᱴᱟᱨᱴᱟᱨ ᱡᱚᱢ ᱞᱮᱜᱮ ᱞᱮ᱾ ᱟᱢ ᱱᱚᱣᱟ ᱡᱚᱢ ᱢᱮ᱾ ᱵᱟᱹᱪᱩ᱾ ᱦᱳᱭ, ᱦᱳᱭ, ᱮᱢᱟᱭ᱾ ᱪᱟᱢᱚᱪ ᱠᱚ ᱵᱟᱹᱜᱤ ᱠᱟᱛᱮ ᱫᱚ ᱞᱟᱜᱟᱜᱼᱟ᱾ ᱪᱟᱢᱚᱪ ᱛᱮ ᱴᱨᱟᱭ ᱛᱟᱦᱮᱱ, ᱵᱟᱝ ᱦᱩᱭ ᱞᱮᱱᱟ ᱞᱟᱥᱴ ᱨᱮᱱᱟᱜ᱾ ᱛᱚ ᱱᱚᱜᱼᱚᱭ ᱱᱤᱛᱚᱜ ᱢᱮᱱ ᱠᱳᱨᱥ ᱦᱮᱡ ᱥᱮᱴᱮᱨ ᱟᱠᱟᱱᱟ᱾ ᱤᱧ ᱢᱟ ᱥᱟᱱᱛᱤ ᱛᱮ ᱵᱟᱝ ᱡᱚᱢ ᱫᱟᱲᱮᱭᱟᱜ ᱠᱟᱹᱱᱟᱹᱧ, ᱱᱩᱭ ᱡᱟ ᱯᱮ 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 ᱠᱚᱨᱟᱭᱟ᱾ ᱩᱱᱠᱩ ᱫᱚ ᱡᱚᱢᱮᱜᱼᱟ ᱠᱚ ᱵᱮᱥ ᱞᱮᱠᱟ ᱜᱮ᱾ ᱟᱨ ᱯᱷᱳᱴᱳ ᱦᱮᱡ, ᱢᱟᱱᱮ ᱡᱚᱢ ᱠᱮᱭᱟ ᱞᱮ ᱵᱟᱞᱮ ᱡᱚᱢ ᱠᱮᱭᱟ ᱞᱮ, ᱯᱷᱳᱴᱳ ᱱᱤᱦᱟᱹᱛ ᱫᱚᱨᱠᱟᱨ᱾ ᱯᱷᱳᱴᱳ ᱩᱴᱷᱟᱹ ᱠᱚᱢᱯᱟᱞᱥᱟᱨᱤ, ᱵᱟᱠᱷᱟᱱ ᱯᱩᱭᱥᱟᱹ ᱵᱟᱝ ᱨᱟᱠᱟᱵᱚᱜᱼᱟ ᱥᱮ᱾ ᱛᱚ ᱢᱟ ᱛᱚᱵᱮ ᱴᱷᱤᱠ ᱜᱮᱭᱟ, ᱡᱚᱢ ᱞᱮᱜᱮ ᱞᱮ᱾ ᱛᱚ ᱱᱚᱜᱼᱚᱭ ᱡᱚᱢᱟᱜ ᱦᱮᱡ ᱥᱮᱴᱮᱨ ᱟᱠᱟᱱᱟ᱾ ᱞᱩᱭ ᱯᱮ, ᱤᱧ ᱠᱟᱹᱴᱤᱡ ᱞᱩ ᱠᱟᱛᱮ ᱮᱢᱟᱹᱧ ᱯᱮ᱾ ᱭᱟ ᱵᱟᱹᱵᱩ, ᱟᱞᱮ ᱞᱟᱹᱜᱤᱫ ᱞᱩᱭ ᱢᱮ᱾ ᱠᱷᱟᱹᱞᱤ ᱟᱡ ᱫᱚ ᱟᱡᱟᱜ ᱞᱩᱭᱮᱜᱼᱟ, ᱡᱚᱢ ᱡᱚᱢ ᱠᱟᱱᱟ ᱱᱟ᱾ ᱵᱟᱯᱮ ᱧᱮᱞ ᱞᱮᱭᱟ, ᱢᱟ ᱫᱚ ᱟᱡᱟᱜ ᱵᱳᱴᱚᱞ ᱟᱹᱜᱩ ᱠᱟᱛᱮ ᱛᱤ ᱟᱹᱨᱩᱵ ᱦᱩᱭ ᱟᱠᱟᱱᱟ᱾ ᱩᱱᱤ ᱫᱚ ᱦᱤᱲᱤᱧ ᱟᱠᱟᱫ ᱡᱮ ᱱᱚᱝᱠᱟ ᱦᱤᱡᱩᱜ ᱜᱮᱭᱟ ᱵᱤᱞᱤ ᱠᱚ᱾ ᱠᱷᱟᱹᱞᱤ ᱞᱚᱜᱚᱱᱚᱜ ᱠᱟᱱ ᱛᱟᱦᱮᱱᱟ ᱠᱚ᱾ ᱱᱤᱛᱚᱜ ᱟᱹᱜᱩ ᱠᱟᱛᱮ ᱧᱮᱞ ᱢᱮᱛᱟᱭ ᱠᱟᱱᱟ ᱠᱚ᱾ ᱱᱤᱛᱚᱜ ᱞᱟᱹᱭ ᱤᱧ ᱢᱟ ᱟᱹᱨᱩᱵ ᱦᱩᱭ ᱟᱠᱟᱱᱟ᱾ ᱥᱟᱱᱛᱟᱲ ᱚᱠᱟ ᱠᱚᱨᱮ ᱦᱮᱡ ᱟᱠᱟᱱᱟᱞᱮ? ᱟᱨ ᱩᱱᱤ ᱦᱚᱸ, ᱱᱩᱭ ᱦᱚᱸ, ᱱᱩᱭ ᱦᱚᱸ, ᱱᱩᱭ ᱦᱚᱸ᱾ ᱟᱢ ᱦᱚᱸ ᱛᱚ ᱞᱟᱹᱭᱮᱜᱼᱟᱭ᱾ ᱤᱧ ᱫᱚ ᱵᱟᱝ, ᱤᱧ ᱵᱟᱰᱟᱭ ᱞᱮ, ᱤᱧ ᱫᱟ ᱦᱤᱡᱩᱜᱼᱟ᱾ ᱤᱧ ᱛᱤ ᱛᱮᱜᱮ ᱵᱟᱝ ᱦᱩᱭᱩᱜ ᱠᱟᱱᱟ᱾ ᱜᱚᱲ ᱮ, ᱜᱚᱲ᱾ ᱮ ᱢᱟᱢᱟ, ᱜᱚᱲᱚ ᱪᱟᱢ, ᱜᱚᱲᱚ ᱪᱟᱢ, ᱠᱷᱟᱹᱞᱤ ᱟᱞᱚᱯᱮ ᱡᱚᱢ ᱦᱚᱪᱚᱭᱟ᱾ ᱟᱨ ᱧᱩᱨ ᱟᱞᱚ ᱧᱩᱨ ᱦᱚᱴᱚ ᱠᱟᱜ᱾ ᱪᱮᱫ ᱧᱩᱨ ᱠᱮᱜᱼᱟ? ᱩᱱᱤᱭᱟᱜ, ᱩᱱᱤᱭᱟᱜ᱾ ᱚᱱᱟ ᱯᱷᱳᱴᱳ ᱩᱴᱷᱟᱹᱣ ᱦᱩᱭᱩᱜᱼᱟ᱾ ᱛᱚ ᱱᱚᱜᱼᱚᱭ ᱧᱮᱞ ᱛᱟᱵᱚᱱ ᱯᱮ, ᱢᱮᱱ ᱠᱳᱨᱥ ᱢᱟ ᱠᱚᱢᱯᱞᱤᱴ, ᱱᱤᱛᱚᱜ ᱰᱮᱡᱟᱨᱴ ᱠᱚ ᱦᱮᱡ ᱠᱟᱱᱟ᱾ ᱱᱚᱣᱟ ᱫᱚ ᱦᱩᱭᱩᱜ ᱠᱟᱱᱟ ᱠᱮᱨᱟᱢᱮᱞ ᱯᱩᱰᱤᱝ ᱴᱟᱭᱤᱯ ᱟᱨᱠᱤ, ᱠᱮᱨᱟᱢᱮᱞ ᱠᱟᱥᱴᱟᱨᱰ, ᱟᱨ ᱥᱟᱶᱛᱮ ᱠᱮᱠ, ᱟᱨ ᱥᱟᱶᱛᱮ ᱵᱟᱨᱭᱟ ᱟᱭᱤᱥᱠᱨᱤᱢ᱾ ᱟᱢ ᱫᱚ ᱟᱭᱤᱥᱠᱨᱤᱢ᱾ ᱢᱟ ᱫᱚ ᱡᱷᱚᱛᱚ ᱡᱟᱭᱜᱟ ᱨᱮᱜᱮ ᱵᱟᱪᱷᱟᱭ ᱜᱮᱭᱟᱭ, ᱱᱚᱰᱮ ᱦᱚᱸ ᱵᱟᱪᱷᱟᱭ ᱛᱚ ᱜᱮᱭᱟᱭ᱾ ᱱᱚᱣᱟ ᱫᱚ ᱢᱟᱹᱭᱟᱜ ᱢᱤᱫᱴᱤᱡ᱾ ᱦᱳᱭ, ᱱᱚᱣᱟ ᱫᱚ ᱟᱞᱟᱝᱟᱜ᱾ ᱟᱨ ᱱᱚᱣᱟ ᱫᱚ ᱵᱟᱹᱵᱩᱣᱟᱜ᱾ ᱱᱚᱣᱟ ᱫᱚ ᱪᱮᱫ? ᱚᱠᱟᱴᱟᱜ? ᱱᱚᱣᱟ ᱫᱚ ᱪᱤᱡᱤ ᱠᱮᱠ᱾ ᱪᱤᱡᱤ ᱠᱮᱠ, ᱪᱤᱡᱽ ᱠᱮᱠ᱾ ᱪᱤᱡᱽ ᱠᱮᱠ, ᱪᱤᱡᱤ ᱠᱮᱠ᱾ ᱡᱚᱛᱚ ᱦᱟᱢᱞᱟ, ᱦᱟᱢᱞᱟ ᱦᱩᱭᱩᱜᱼᱟ ᱡᱚᱛᱚ᱾ ᱚᱱᱟ ᱫᱚᱧ ᱡᱚᱢ ᱠᱟᱜᱼᱟ, ᱚᱱᱟ ᱛᱤᱥ ᱦᱚᱸ ᱵᱟᱝ ᱡᱚᱢ᱾ ᱴᱷᱤᱠ ᱜᱮᱭᱟ, ᱟᱢ ᱡᱚᱢ ᱢᱮ, ᱵᱟᱝ? ᱵᱮᱥ ᱵᱩᱡᱷᱟᱹᱜ ᱠᱟᱱᱟ, ᱧᱮᱞ ᱢᱮ᱾ ᱯᱟᱹᱣᱨᱟᱹ ᱮᱢ ᱠᱟᱜᱼᱟ ᱠᱚ᱾ ᱚᱠᱟ ᱱᱚᱣᱟ ᱨᱮ? ᱯᱟᱹᱣᱨᱟᱹ ᱮᱢ ᱠᱟᱜᱼᱟ ᱠᱚ᱾ ᱢᱤᱥᱴᱤ ᱢᱤᱥᱴᱤ ᱵᱩᱡᱷᱟᱹᱜ ᱠᱟᱱᱟ᱾ ᱮᱭ ᱡᱮ, ᱟᱞᱮᱭᱤᱡ ᱵᱤᱞ ᱯᱮᱢᱮᱱᱴ ᱵᱟᱞᱟ, ᱧᱮᱞ ᱛᱟᱵᱚᱱ ᱯᱮ᱾ ᱱᱩᱭ ᱜᱮ ᱟᱹᱜᱩ ᱠᱟᱜ ᱞᱮᱭᱟ᱾ ᱛᱟᱭ ᱛᱚ? ᱚᱠᱚᱭ ᱟᱹᱜᱩ ᱠᱟᱜ ᱵᱚᱱᱟ? ᱛᱚ, ᱡᱚᱢ ᱵᱟᱲᱟ ᱠᱚ ᱦᱩᱭᱱᱟ, ᱱᱤᱛᱚᱜ ᱪᱚᱞᱚ ᱪᱟᱞᱟᱜ ᱞᱟᱹᱜᱤᱫ ᱵᱚᱱ᱾ ᱮ ᱢᱟ, ᱚᱱᱠᱟ ᱫᱚ ᱟᱞᱚᱢ ᱠᱩᱢᱵᱽᱲᱩᱭᱟ᱾ ᱮ ᱢᱟ, ᱚᱱᱠᱟ ᱫᱚ ᱟᱞᱚᱢ ᱠᱩᱢᱵᱽᱲᱩᱭᱟ᱾ ᱮ ᱢᱟ, ᱤᱱᱟᱹᱜ ᱜᱮ, ᱤᱱᱟᱹᱜ ᱜᱮ᱾ ᱮ ᱢᱟ, ᱤᱱᱟᱹᱜ ᱜᱮ᱾ ᱱᱚᱣᱟ ᱫᱚ ᱯᱷᱨᱤ ᱛᱮᱠᱚ ᱮᱢ ᱠᱟᱜᱼᱟ, ᱱᱚᱣᱟ ᱫᱚ ᱵᱮᱜᱽ ᱨᱤᱧ ᱥᱟᱢᱵᱟᱭᱮᱫᱼᱟ᱾ ᱵᱮᱜᱽ ᱨᱤᱧ ᱥᱟᱢᱵᱟᱭᱮᱫᱼᱟ᱾ ᱟᱞᱚ ᱯᱮ ᱞᱟᱹᱭᱟ ᱠᱚ᱾ ᱵᱟᱥ, ᱡᱚᱢ ᱵᱟᱲᱟ ᱠᱚ ᱦᱩᱭᱱᱟ᱾ ᱟᱨ ᱟᱹᱰᱤ ᱜᱷᱟᱹᱲᱤᱡ ᱛᱟᱦᱮᱸ ᱠᱮᱫ ᱞᱮ, ᱡᱚᱨᱭᱟ ᱡᱚᱢ ᱠᱚ ᱩᱥᱩᱨ ᱠᱮᱫ ᱞᱮᱭᱟ ᱯᱩᱨᱟᱹ ᱟᱹᱰᱤ ᱟᱱᱱᱮᱥᱮᱥᱟᱨᱤ᱾ ᱛᱟᱨ ᱥᱮ ᱨᱤᱢᱤᱞ ᱠᱮᱫ ᱨᱮᱦᱚᱸ ᱦᱮᱡ ᱟᱠᱟᱱᱟᱞᱮ, ᱦᱟᱱᱮ ᱧᱮᱞ ᱯᱮ ᱫᱟᱜ ᱟᱠᱟᱫ᱾ ᱟᱨ ᱚᱠᱟ ᱥᱮᱫ ᱱᱤᱛᱚᱜ ᱫᱚ? ᱱᱤᱛᱚᱜ ᱫᱚ ᱨᱩᱣᱟᱹᱲ᱾ ᱮᱠᱪᱩᱭᱮᱞᱤ ᱵᱷᱟᱹᱵᱤ ᱞᱮᱭᱟ ᱞᱮ ᱤᱠᱳ ᱯᱟᱨᱠ ᱠᱟᱹᱴᱤᱡ ᱪᱩᱞᱩᱝ ᱪᱟᱞᱟᱜ ᱟᱞᱮ, ᱡᱚᱛᱚ ᱦᱚᱲ ᱛᱮ ᱵᱷᱟᱹᱵᱤ ᱞᱮᱭᱟ ᱞᱮ, ᱡᱚᱛᱚ ᱦᱚᱲ ᱦᱚᱸ ᱥᱚᱦᱢᱚᱛᱤ ᱞᱮᱱᱟ, ᱠᱤᱱᱛᱩ ᱧᱮᱞ ᱠᱮᱭᱟ ᱞᱮ ᱡᱷᱤᱯᱤᱨ ᱡᱷᱤᱯᱤᱨ ᱫᱟᱜ ᱫᱚ ᱠᱟᱹᱴᱤᱡ ᱪᱩᱞᱩᱝ ᱛᱟᱦᱮᱸ ᱫᱚᱦᱚᱜ ᱠᱟᱱ ᱜᱮᱭᱟ᱾ ᱟᱫᱚ ᱵᱤᱴᱤ ᱤᱫᱤ ᱠᱟᱛᱮ ᱤᱱᱟᱹᱝ ᱡᱟᱛᱨᱟ ᱫᱚ ᱵᱟᱞᱮ ᱠᱚᱨᱟᱣ ᱞᱮ, ᱡᱮᱦᱮᱛᱩ ᱦᱩᱰᱤᱧ ᱜᱮᱭᱟᱭ ᱛᱚ, ᱯᱩᱱᱮ ᱟᱨ ᱴᱷᱟᱱᱰᱟ ᱯᱷᱟᱱᱰᱟ ᱥᱟᱵ ᱞᱮᱠᱷᱟᱱ ᱟᱹᱞᱤᱧ ᱦᱟᱸᱜ ᱡᱷᱟᱢᱮᱞᱟᱜ ᱞᱟᱹᱜᱤᱫ ᱞᱤᱧ᱾ ᱟᱫᱚ ᱵᱟᱹᱵᱩ ᱥᱟᱡᱮᱥᱚᱱ ᱠᱮᱭᱟ ᱡᱮ ᱯᱨᱤᱱᱥᱮᱯ ᱜᱷᱟᱴ ᱢᱟ ᱥᱩᱨ ᱨᱮ ᱢᱮᱱᱟᱜᱼᱟ, ᱵᱟᱠᱷᱟᱱ ᱜᱟᱯᱟ ᱛᱟᱨ ᱫᱚᱥᱟᱨ ᱦᱤᱞᱳᱜ ᱥᱮᱛᱟᱜ ᱵᱮᱲᱟ ᱩᱴᱷᱟᱹ ᱠᱟᱛᱮ ᱪᱟᱞᱟᱣ ᱠᱟᱛᱮ ᱵᱷᱤᱰᱤᱭᱳ ᱜᱚᱫ ᱠᱟᱜᱼᱟ ᱵᱚᱱ᱾ ᱤᱧ ᱦᱚᱸ ᱚᱱᱟ ᱦᱚᱸ ᱠᱟᱛᱷᱟ ᱜᱮ᱾ ᱪᱚᱞᱚ, ᱛᱮᱦᱮᱧ ᱪᱮᱫᱟᱜ ᱵᱮᱠᱟᱨ ᱱᱚᱣᱟ ᱫᱟᱜ ᱡᱟᱹᱯᱩᱫ ᱨᱮ ᱦᱟᱨᱠᱮᱛᱚᱜᱼᱟ ᱵᱚᱱ᱾ ᱟᱨ ᱵᱤᱴᱤ ᱦᱟᱸᱰᱮ, ᱵᱟᱦ, ᱵᱟᱦ, ᱟᱡ ᱦᱩᱰᱤᱧ ᱠᱟᱹᱠᱤ ᱴᱷᱮᱱ ᱯᱩᱨᱟᱹ ᱪᱷᱩᱴᱟᱹᱣ ᱠᱟᱱᱟ ᱠᱷᱮᱞᱳ᱾ ᱦᱟᱱᱮ, ᱦᱟᱱᱮ᱾ ᱮᱭ, ᱮᱭ᱾ ᱛᱚ ᱦᱳᱭ, ᱱᱤᱛᱚᱜ ᱨᱩᱣᱟᱹᱲ ᱯᱟᱞᱟ᱾ ᱱᱚᱜᱼᱚᱭ ᱱᱤᱛᱚᱜ ᱨᱩᱣᱟᱹᱲ ᱠᱟᱱᱟᱞᱮ ᱱᱟᱦᱟᱜ ᱜᱟᱹᱰᱤ ᱥᱟᱵ ᱠᱟᱛᱮ᱾ ᱟᱨ ᱡᱟᱹᱥᱛᱤ ᱵᱟᱝᱟ, ᱵᱮᱥ ᱜᱮ ᱢᱚᱡᱟ ᱠᱮᱜᱼᱟ ᱞᱮ᱾ ᱱᱟᱣᱟ ᱮᱠᱥᱯᱤᱨᱤᱭᱮᱱᱥ ᱞᱟᱹᱭᱮᱫ ᱛᱟᱦᱮᱱᱟ, ᱚᱸᱰᱮ ᱟᱹᱰᱤ ᱪᱚᱨᱚᱠ ᱮᱠᱥᱯᱤᱨᱤᱭᱮᱱᱥ ᱵᱩᱡᱷᱟᱹᱜ ᱜᱮᱭᱟ᱾ ᱯᱩᱨᱟᱹ ᱥᱚᱨᱤ, ᱪᱮᱛᱟᱱ ᱨᱮ ᱯᱩᱨᱟᱹ ᱡᱚᱢ ᱟᱨ ᱫᱩᱲᱩᱵ ᱟᱹᱰᱤ ᱱᱟᱣᱟ ᱜᱮ ᱮᱠᱥᱯᱤᱨᱤᱭᱮᱱᱥ ᱛᱟᱦᱮᱱ ᱜᱮᱭᱟ᱾ ᱯᱩᱨᱟᱹ ᱪᱮᱫ ᱞᱟᱹᱭ ᱜᱮᱭᱟ ᱠᱚ, ᱱᱩᱭᱟᱜ ᱞᱟᱹᱭ ᱯᱩᱨᱟᱹ ᱥᱚᱭ ᱥᱚᱭ ᱮᱠ ᱱᱚᱢᱵᱚᱨ᱾ ᱠᱟᱹᱴᱤᱡ ᱠᱟᱹᱴᱤᱡ ᱪᱩᱞᱩᱝ ᱠᱚᱥᱴ ᱧᱩᱨ ᱮᱱᱟ, ᱚᱱᱟ ᱠᱚᱥᱴ ᱩᱱᱤ ᱵᱟᱭ ᱵᱟᱲᱟᱭ ᱞᱮᱜᱼᱟᱭ, ᱵᱟᱠᱷᱟᱱ ᱟᱨ ᱵᱟᱫ ᱵᱟᱹᱠᱤ ᱫᱚ ᱯᱩᱨᱟᱹ ᱵᱮᱥᱴ ᱜᱮ ᱛᱟᱦᱮᱸ ᱞᱮᱱᱟ᱾ ᱵᱟᱯᱮ ᱦᱟᱛᱟᱣ ᱟᱠᱟᱫ ᱛᱤᱧᱟᱹ᱾ ᱧᱮᱞ ᱫᱟᱲᱮᱭᱟᱜᱼᱟ ᱯᱮ, ᱢᱟᱱᱮ ᱦᱟᱨᱟᱭᱮᱱᱟ ᱠᱚ ᱵᱤᱞᱤ ᱤᱜᱳ ᱨᱮ ᱦᱚᱴ ᱮᱱᱟ ᱛᱚ, ᱟᱨ ᱡᱮ ᱠᱷᱮᱞᱮᱭᱟᱠᱚ᱾ ᱟᱹᱞᱤᱧ ᱦᱚᱞᱟ ᱮᱠᱪᱩᱭᱮᱞᱤ ᱴᱟᱭᱟᱨᱰ ᱛᱟᱦᱮᱸ ᱞᱮᱱᱟᱞᱤᱧ ᱟᱨ ᱵᱷᱟᱹᱵᱤ ᱠᱮᱜᱼᱟ ᱞᱤᱧ ᱥᱚᱫᱟ ᱵᱮᱲᱟ ᱫᱟᱲᱮ ᱫᱚ ᱵᱮᱥ ᱵᱟᱝᱟ᱾ ᱟᱨ ᱛᱮᱦᱮᱧ ᱫᱚ ᱦᱟᱨᱟᱜ ᱠᱟᱱᱟ ᱠᱤᱱ ᱛᱚ, ᱛᱮᱦᱮᱧ ᱫᱚ ᱟᱹᱞᱤᱧ ᱴᱟᱭᱟᱨᱰ᱾ ᱞᱟᱹᱭ ᱢᱮ, ᱛᱮᱦᱮᱧ ᱫᱚ ᱟᱹᱞᱤᱧ ᱴᱟᱭᱟᱨᱰ᱾ ᱛᱚ ᱛᱮᱦᱮᱧ ᱫᱚ ᱱᱟᱜ ᱟᱫᱚ ᱵᱞᱚᱜ ᱵᱟᱵᱚᱱ ᱠᱚᱱᱴᱤᱱᱤᱭᱩᱭᱟ᱾ ᱮᱠᱪᱩᱭᱮᱞᱤ ᱛᱮᱦᱮᱧ ᱟᱨ ᱢᱤᱫᱴᱤᱡ ᱜᱮᱢ ᱠᱷᱮᱞᱳ ᱞᱟᱹᱜᱤᱫ ᱠᱟᱱᱟ, ᱱᱮᱠᱥᱴ ᱵᱷᱤᱰᱤᱭᱳ ᱨᱮ ᱫᱮᱠᱷᱟᱣ ᱟᱵᱚᱱ ᱱᱟᱜ, ᱚᱱᱟ ᱞᱟᱹᱭ ᱟᱯᱮ ᱱᱟᱜ, ᱯᱨᱚᱛᱷᱚᱢ ᱨᱮ ᱞᱟᱹᱭ ᱟᱯᱮ ᱚᱠᱚᱭ ᱫᱟᱲᱮ ᱠᱟᱱᱟᱭ᱾ ᱛᱚ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱫᱟᱞᱤᱧ᱾ ᱟᱥᱟᱭ ᱵᱷᱤᱰᱤᱭᱳ ᱠᱩᱥᱤᱭᱟᱜᱼᱟ ᱯᱮ, ᱟᱨ ᱱᱩᱭᱟᱜ ᱢᱚᱱᱮ ᱠᱚ ᱜᱚᱥᱮ ᱜᱮᱭᱟ ᱛᱚ, ᱟᱨ ᱡᱟᱹᱥᱛᱤ ᱵᱟᱭ ᱨᱚᱯᱚᱲᱟ ᱚᱱᱮ ᱚᱸᱰᱮ᱾ ᱴᱷᱤᱠ ᱜᱮᱭᱟ, ᱴᱷᱤᱠ ᱜᱮᱭᱟ, ᱢᱟ ᱥᱟᱹᱜᱩᱱ ᱧᱤᱫᱟᱹ ᱞᱟᱹᱭ ᱛᱟᱵᱚᱱ ᱯᱮ᱾ ᱥᱟᱹᱜᱩᱱ ᱧᱤᱫᱟᱹ᱾ ᱥᱟᱹᱜᱩᱱ ᱧᱤᱫᱟᱹ᱾ ᱥᱟᱹᱜᱩᱱ ᱧᱤᱫᱟᱹ᱾ ᱳᱠᱮ, ᱵᱟᱭ ᱵᱟᱭ, ᱴᱟᱴᱟ᱾ ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱱᱤᱛᱚᱜ ᱱᱟᱦᱟᱜ ᱡᱚᱢᱟᱞᱮ, ᱠᱟᱹᱴᱤᱡ ᱪᱩᱞᱩᱝ ᱡᱚᱢ ᱵᱟᱲᱟ ᱠᱟᱛᱮ ᱟᱨ ᱢᱤᱫᱴᱤᱡ ᱜᱮᱢ ᱠᱷᱮᱞᱳ ᱥᱟᱱᱟᱭᱮᱫ ᱠᱚᱣᱟ ᱛᱚ ᱴᱷᱤᱠ ᱜᱮᱭᱟ, ᱱᱩᱠᱩ ᱠᱷᱮᱞᱳ ᱠᱟᱛᱮ ᱦᱟᱨᱟ ᱠᱟᱛᱮ ᱱᱟᱜ ᱨᱚᱯᱚᱲ ᱠᱟᱹᱱᱟᱹᱧ ᱱᱟᱜ ᱱᱮᱠᱥᱴ ᱵᱷᱤᱰᱤᱭᱳ ᱨᱮ᱾ ᱵᱟᱭ ᱵᱟᱭ, ᱴᱟᱴᱟ᱾ ᱟᱹᱵᱤᱱ ᱦᱟᱨᱟ᱾